ᱚᱱᱟ ᱟᱭᱢᱟ ᱞᱮᱠᱟᱱᱟᱜ ᱥᱚᱢᱚᱥᱥᱟ ᱛᱟᱦᱮᱸ ᱫᱟᱲᱮᱭᱟᱜᱼᱟ᱾ ᱛᱚ ᱦᱚᱸᱜᱼᱚᱭ ᱡᱮ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱚᱱ ᱢᱤᱞᱟᱹᱣ ᱠᱟᱛᱮ ᱚᱲᱟᱜ ᱠᱚ ᱟᱹᱜᱩᱭᱮᱫ ᱠᱚ ᱟᱨ ᱠᱚ ᱵᱟᱹᱦᱩ ᱠᱩᱲᱤᱜ ᱠᱟᱱ, ᱡᱟᱶᱟᱭ ᱠᱚᱲᱟᱜ ᱠᱟᱱ ᱟᱨ ᱵᱟᱠᱚ ᱵᱟᱯᱞᱟᱜ ᱠᱟᱱ, ᱱᱚᱜᱼᱚᱭ ᱛᱮᱦᱮᱧ ᱵᱟᱯᱞᱟ ᱠᱚ ᱛᱟᱞᱟ ᱨᱮᱯᱮ ᱜᱟᱞᱢᱟᱨᱟᱣ ᱮᱱ, ᱱᱤᱭᱟᱹᱴᱟᱜ ᱪᱮᱫ ᱞᱮᱠᱟ ᱵᱮᱱ ᱧᱮᱞᱮᱫ ᱠᱟᱱᱟ ᱡᱮ ᱩᱱᱠᱩ ᱪᱮᱫᱟᱜ ᱵᱟᱠᱚ ᱵᱟᱯᱞᱟᱜ ᱠᱟᱱᱟ? ᱱᱤᱭᱟᱹᱴᱟᱜ ᱪᱮᱫ ᱞᱮᱠᱟᱛᱮ ᱥᱚᱢᱟᱫᱷᱟᱱ ᱦᱩᱭ ᱠᱚᱜᱼᱟ? ᱱᱤᱭᱟᱹ ᱫᱚ ᱱᱚᱝᱠᱟ ᱠᱟᱱᱟ ᱠᱤ ᱛᱤᱦᱤᱧ ᱟᱵᱚ ᱜᱚᱜᱚ ᱵᱟᱵᱟ ᱟᱵᱚ ᱫᱟᱭᱤᱛᱛᱚ ᱠᱟᱱᱟ, ᱛᱤᱦᱤᱧ ᱜᱤᱫᱟᱹᱨ ᱯᱤᱫᱟᱹᱨ ᱟᱵᱚ ᱵᱚᱱ ᱦᱟᱨᱟ ᱵᱩᱨᱩ ᱟᱠᱟᱫ ᱠᱚᱣᱟ᱾ ᱟᱨ ᱵᱟᱵᱟᱣᱟᱜ ᱛᱤᱦᱤᱧ ᱚᱱᱟ ᱫᱚ ᱯᱷᱟᱨᱡᱽ ᱠᱟᱱᱟ, ᱵᱟᱯᱞᱟ ᱪᱷᱩᱛ ᱫᱚ ᱵᱟᱵᱟ ᱜᱮ ᱢᱮᱴᱟᱣ ᱫᱟᱲᱮᱭᱟᱜᱼᱟ᱾ ᱩᱱᱤᱭᱟᱜ ᱠᱚᱨᱛᱚᱵᱵᱚ ᱠᱟᱱᱟ᱾ ᱛᱤᱦᱤᱧ ᱜᱚᱜᱚ ᱥᱮᱫ, ᱠᱩᱲᱤ ᱨᱮᱱ ᱜᱚᱜᱚ ᱥᱮᱫ ᱪᱟᱦᱮ ᱠᱚᱲᱟ ᱨᱮᱱ ᱵᱟᱵᱟ ᱥᱮᱫ, ᱟᱫᱚ ᱱᱩᱠᱤᱱ ᱟᱹᱠᱤᱱᱟᱜ ᱢᱚᱱ ᱛᱮ ᱡᱟᱦᱟᱸ ᱠᱤᱱ ᱢᱤᱞᱟᱹᱣ ᱮᱱᱟ, ᱡᱟᱦᱟᱸ ᱠᱤᱱ ᱥᱮᱱ ᱮᱱᱟ, ᱨᱮᱠᱤᱱ ᱦᱮᱡ ᱮᱱᱟ, ᱮᱱᱦᱚᱸ ᱛᱚ ᱚᱲᱟᱜ ᱛᱮᱠᱤᱱ ᱵᱚᱞᱚᱭᱮᱱᱟ, ᱚᱲᱟᱜ ᱛᱮᱠᱤᱱ ᱥᱮᱴᱮᱨ ᱮᱱᱟ, ᱟᱛᱳ ᱴᱚᱞᱟ ᱠᱤᱱ ᱦᱮᱡ ᱮᱱᱟ, ᱛᱚ ᱟᱛᱳ ᱴᱚᱞᱟ ᱨᱮᱱ ᱢᱟᱹᱡᱷᱤ ᱢᱮᱱᱟᱜ ᱠᱚ ᱛᱟᱵᱚᱱᱟ, ᱯᱟᱨᱟᱱᱤᱠ ᱢᱮᱱᱟᱜ ᱠᱚᱣᱟ, ᱜᱚᱜᱚ ᱵᱟᱵᱟ ᱢᱮᱱᱟᱜ ᱠᱚᱣᱟ᱾ ᱟᱫᱚ ᱛᱤᱦᱤᱧ ᱚᱱᱟ ᱟᱛᱳ ᱴᱚᱞᱟ ᱨᱮᱱ ᱢᱟᱹᱡᱷᱤ ᱵᱟᱵᱟ ᱟᱨ ᱛᱤᱦᱤᱧ ᱚᱱᱟ ᱨᱮᱱ ᱠᱩᱲᱤ ᱨᱮᱱ ᱜᱚᱜᱚ ᱵᱟᱵᱟ, ᱚᱱᱟ ᱫᱚ ᱵᱤᱪᱟᱹᱨ ᱠᱟᱛᱮ ᱱᱩᱠᱩ ᱫᱚ ᱚᱱᱟ ᱡᱟᱦᱟᱸ ᱟᱠᱚᱣᱟᱜ ᱪᱷᱩᱛ ᱢᱮᱱᱟᱜᱼᱟ, ᱚᱱᱟ ᱫᱚ ᱵᱟᱯᱞᱟ ᱪᱷᱩᱛ, ᱚᱱᱟ ᱫᱚᱠᱚ ᱢᱮᱴᱟᱣ ᱠᱟᱜᱼᱟ᱾ ᱚᱱᱟ ᱫᱚ ᱜᱚᱜᱚ ᱵᱟᱵᱟᱣᱟᱜ ᱫᱟᱭᱤᱛᱛᱚ ᱠᱟᱱᱟ᱾ ᱡᱟᱦᱟᱸ ᱱᱩᱠᱩ ᱵᱟᱠᱚ ᱵᱟᱯᱞᱟᱭᱮᱫ ᱠᱚᱣᱟ, ᱚᱱᱟ ᱫᱚ ᱜᱚᱜᱚ ᱵᱟᱵᱟᱣᱟᱜ ᱫᱩᱥᱤ ᱠᱟᱱᱟ᱾ ᱟᱨ ᱢᱤᱫᱴᱮᱡ ᱠᱩᱠᱞᱤ ᱜᱚᱢᱠᱮ, ᱛᱤᱦᱤᱧ ᱱᱚᱜᱼᱚᱭ 6-7ᱴᱤ ᱰᱤᱥᱴᱨᱤᱠᱴ ᱨᱮᱱ ᱦᱚᱲ ᱱᱚᱰᱮ ᱯᱮ ᱡᱟᱣᱨᱟ ᱟᱠᱟᱱᱟ᱾ ᱛᱤᱦᱤᱧ ᱱᱤᱭᱟᱹ 6-7ᱴᱤ ᱰᱤᱥᱴᱨᱤᱠᱴ ᱨᱮᱱ ᱚᱱᱠᱟᱱ ᱵᱮᱜᱚᱨ ᱵᱟᱯᱞᱟᱜ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱡᱚᱲᱟ ᱞᱮᱠᱚ ᱠᱷᱟᱱ ᱯᱟᱥᱮᱱ 1000 ᱠᱷᱚᱱ ᱠᱚ ᱪᱮᱛᱟᱱᱚᱜᱼᱟ᱾ ᱩᱱᱠᱩ 1000 ᱠᱷᱚᱱ ᱠᱚ ᱪᱮᱛᱟᱱᱚᱜ ᱵᱮᱜᱚᱨ ᱵᱟᱯᱞᱟ ᱠᱩᱲᱤ ᱜᱤᱫᱽᱨᱟᱹ ᱠᱚᱲᱟ ᱜᱤᱫᱽᱨᱟᱹ, ᱩᱱᱠᱩ ᱞᱟᱹᱜᱤᱫ ᱪᱮᱫ ᱵᱮᱱ ᱢᱮᱱ ᱠᱮᱭᱟ? ᱢᱤᱫ ᱠᱟᱛᱷᱟ ᱛᱮ ᱢᱩᱪᱟᱹᱫ ᱵᱮᱱ ᱥᱮ᱾ ᱟᱫᱚ ᱚᱱᱟ ᱫᱚ ᱱᱟᱦᱟᱜ ᱱᱚᱜᱼᱚᱭ ᱟᱞᱮ ᱢᱟᱹᱡᱷᱤ ᱯᱟᱨᱜᱟᱱᱟ ᱡᱮ ᱱᱚᱜᱼᱚᱭ ᱟᱞᱮ ᱠᱚᱢᱤᱴᱤ ᱞᱮ ᱵᱮᱱᱟᱜ ᱠᱟᱱᱟ, ᱟᱫᱚ ᱚᱱᱟ ᱞᱟᱹᱜᱤᱫ ᱜᱮ ᱟᱞᱮ ᱵᱮᱥ ᱞᱟᱹᱜᱤᱫ ᱜᱮ ᱱᱩᱠᱩ ᱟᱨ ᱜᱚᱜᱚ ᱵᱟᱵᱟ ᱟᱞᱮ ᱞᱮ ᱢᱮᱛᱟᱣ ᱠᱚᱣᱟ, ᱱᱚᱝᱠᱟᱱ ᱠᱚᱫᱚ ᱟᱵᱚ ᱢᱮᱱ, ᱟᱨ ᱤᱱᱟᱹ ᱠᱚ ᱢᱮᱱᱟ ᱵᱟᱝ ᱠᱩᱞᱟᱹᱜ ᱠᱟᱱ ᱨᱮᱦᱚᱸ ᱟᱵᱚ ᱟᱹᱰᱤ ᱱᱟᱯᱟᱭ ᱟᱵᱚᱣᱟᱜ ᱵᱟᱯᱞᱟ ᱠᱟᱹᱢᱤ ᱦᱚᱨᱟ ᱢᱮᱱᱟᱜᱼᱟ᱾ ᱟᱵᱚ ᱢᱤᱫ ᱞᱚᱴᱟ ᱫᱟᱜ ᱛᱮ ᱛᱤᱦᱤᱧ ᱢᱟᱹᱡᱷᱤ ᱛᱷᱟᱱ ᱨᱮ ᱛᱤᱦᱤᱧ ᱵᱟᱯᱞᱟ ᱨᱮᱱᱟᱜ ᱦᱚᱸ ᱚᱱᱠᱟᱱᱟᱜ ᱠᱚᱢ ᱠᱷᱚᱨᱪᱟ ᱛᱮ ᱟᱵᱚᱣᱟᱜ ᱢᱮᱱᱟᱜᱼᱟ᱾ ᱟᱫᱚ ᱢᱤᱫ ᱞᱚᱴᱟ ᱫᱟᱜ ᱠᱟᱛᱮᱫ ᱦᱚᱸ ᱛᱤᱦᱤᱧ ᱩᱱᱠᱩ ᱵᱟᱯᱞᱟ ᱠᱟᱛᱮᱫ ᱩᱱᱠᱤᱱᱟᱜ ᱪᱷᱩᱛ ᱟᱞᱮ ᱞᱮ ᱢᱮᱴᱟᱣ ᱠᱟᱜᱼᱟ ᱢᱮᱱᱛᱮ ᱱᱩᱠᱩ ᱱᱚᱝᱠᱟ ᱠᱚ ᱡᱟᱦᱟᱸ ᱢᱮᱱᱟᱜ ᱠᱚᱣᱟ ᱱᱩᱠᱩ ᱟᱞᱮ ᱞᱮ ᱵᱟᱯᱞᱟ ᱦᱚᱪᱚ ᱠᱚᱣᱟ ᱟᱨ ᱚᱱᱟ ᱞᱮ ᱥᱚᱢᱟᱫᱷᱟᱱᱟ ᱢᱮᱱᱛᱮ ᱟᱞᱮ ᱞᱮ ᱚᱱᱟ ᱞᱟᱹᱜᱤᱫ ᱞᱮ ᱱᱚᱜᱼᱚᱭ ᱞᱮ ᱡᱟᱣᱨᱟ ᱠᱟᱛᱮᱫ ᱞᱮ ᱜᱟᱞᱢᱟᱨᱟᱜ ᱠᱟᱱᱟ᱾ ᱟᱪᱪᱷᱟ, ᱴᱷᱤᱠ᱾